ᱱᱚᱜᱼᱚᱭ ᱠᱚ ᱛᱮᱭᱟᱨ ᱫᱟ᱾ ᱦᱟᱭ ᱜᱟᱛᱮ ᱠᱚ, ᱟᱯᱮ ᱥᱟᱱᱟᱢ ᱪᱮᱫ ᱞᱮᱠᱟ ᱦᱮᱱᱟᱜ ᱵᱟᱲᱟ ᱯᱮᱭᱟ? ᱟᱥᱚᱜ ᱠᱟᱹᱱᱟᱹᱧ ᱱᱟᱯᱟᱭ ᱜᱮ ᱦᱮᱱᱟᱜ ᱯᱮᱭᱟ᱾ ᱛᱚ ᱛᱮᱦᱮᱧ ᱫᱚᱞᱮ ᱠᱷᱩᱱᱴᱟᱹᱣᱮᱫ ᱠᱚᱣᱟ, ᱟᱨ ᱦᱚᱞᱟ ᱫᱚᱞᱮ ᱫᱟᱠᱟ ᱠᱮᱫᱟ, ᱛᱮᱦᱮᱧ ᱫᱚᱞᱮ ᱠᱷᱩᱱᱴᱟᱹᱣᱮᱫ ᱠᱚᱣᱟ᱾ ᱱᱚᱜᱼᱚᱭ ᱱᱤᱛᱚᱜ ᱵᱟᱡᱟᱜ ᱠᱟᱱᱟ 11ᱴᱟ ᱵᱟᱡᱟᱜ ᱠᱟᱱᱟ, 11ᱴᱟ ᱡᱚᱠᱷᱚᱱ ᱵᱷᱤᱰᱤᱭᱳᱧ ᱥᱴᱟᱨᱴ ᱮᱫ ᱛᱟᱵᱚᱱᱟ᱾ ᱛᱮᱦᱮᱧ ᱫᱚᱧ ᱧᱮᱞ ᱦᱚᱪᱚ ᱵᱚᱱᱟ ᱥᱩᱱᱩᱢ ᱯᱤᱴᱷᱟᱹ, ᱡᱤᱞ ᱩᱛᱩ ᱫᱟᱠᱟ, ᱟᱨ ᱜᱩᱰ ᱜᱩᱰ ᱠᱩᱞᱦᱤ ᱛᱮᱠᱚ ᱮᱱᱮᱡᱚᱜ ᱠᱟᱱᱟ, ᱚᱱᱟ ᱠᱚᱜᱮᱧ ᱧᱮᱞ ᱦᱚᱪᱚ ᱯᱮᱭᱟ ᱛᱮᱦᱮᱧ᱾ ᱵᱟᱹᱵᱩ ᱟᱨ ᱵᱟᱹᱵᱩ ᱟᱡ ᱜᱚᱜᱚ ᱚᱱᱛᱮ ᱨᱮᱠᱤᱱ ᱜᱤᱛᱤᱡ ᱠᱟᱱᱟ᱾ ᱚᱱᱛᱮ ᱤᱧ ᱜᱚᱜᱚ ᱫᱟᱜ ᱮ ᱪᱚᱸᱫᱟ ᱟᱠᱟᱫᱟ, ᱞᱚᱞᱚᱭ ᱫᱟᱭ ᱫᱟᱜ, ᱞᱚᱞᱚ ᱫᱟᱜ ᱛᱮ ᱥᱩᱱᱩᱢ ᱯᱤᱴᱷᱟᱹᱭ ᱛᱮᱭᱟᱨᱟ᱾ ᱟᱨ ᱚᱱᱛᱮ ᱥᱟᱠᱨᱟᱛ ᱪᱟᱞᱟᱜ ᱞᱟᱹᱜᱤᱫ ᱚᱱᱛᱮ ᱜᱩᱞᱤ ᱠᱚᱧ ᱛᱮᱭᱟᱨ ᱨᱮᱰᱤ ᱟᱠᱟᱫᱟ᱾ ᱚᱱᱛᱮ ᱛᱤᱧ ᱠᱚᱨᱠᱷᱟ᱾ ᱥᱩᱱᱩᱢ ᱯᱤᱴᱷᱟᱹ ᱫᱚ ᱠᱮᱵᱚᱞ ᱦᱟᱸᱜ ᱠᱚ ᱛᱮᱭᱟᱨᱟ ᱦᱟᱸᱜ, ᱟᱨ ᱤᱧ ᱦᱚᱸ ᱱᱤᱛᱚᱜ ᱫᱚ ᱟᱹᱰᱤ ᱡᱚᱞᱫᱤ ᱨᱮ ᱦᱤᱱᱟᱹᱧᱟ᱾ ᱜᱚᱝᱨᱟᱢᱯᱩᱨ ᱥᱮᱫ ᱤᱧ ᱪᱟᱞᱟᱜᱼᱟ, ᱰᱟᱹᱵᱽᱨᱟᱹ ᱥᱟᱯᱷᱟ, ᱩᱥᱟᱹᱨᱟ ᱛᱮᱧ ᱰᱟᱹᱵᱽᱨᱟᱹ ᱥᱟᱯᱷᱟᱜᱼᱟ ᱟᱨ ᱜᱚᱝᱨᱟᱢᱯᱩᱨ ᱥᱮᱫ ᱤᱧ ᱪᱟᱞᱟᱜᱼᱟ᱾ ᱪᱮᱫᱟᱜ ᱵᱟᱝ ᱥᱮ ᱠᱚᱭᱮᱠ ᱫᱤᱱ ᱠᱷᱚᱱ ᱵᱷᱤᱰᱤᱭᱳ ᱵᱟᱹᱧ ᱟᱯᱞᱳᱰ ᱠᱟᱫᱟ ᱵᱟᱝ, ᱚᱱᱟ ᱵᱷᱤᱰᱤᱭᱳ ᱜᱤᱧ ᱟᱯᱞᱳᱰ ᱞᱟᱜᱟᱭᱟ ᱵᱚᱞᱮ᱾ ᱦᱚᱞᱟ ᱦᱟᱹᱴᱤᱭᱟᱹᱧ ᱪᱟᱞᱟᱣ ᱞᱮᱱᱟ, ᱚᱞᱯᱚ ᱵᱮᱞᱟ ᱧᱩᱦᱩᱢ ᱧᱩᱦᱩᱢ ᱤᱧ ᱪᱟᱞᱟᱣ ᱞᱮᱱᱟ, ᱚᱱᱟᱛᱮ ᱥᱩᱠᱨᱤ ᱡᱤᱞ ᱫᱚ ᱵᱟᱹᱧ ᱧᱟᱢ ᱞᱮᱫᱟ᱾ ᱛᱚ ᱪᱮᱫ ᱤᱧ ᱪᱤᱠᱟ ᱠᱮᱫᱟ, ᱯᱩᱞᱴᱤᱧ ᱟᱹᱜᱩ ᱠᱮᱫᱮᱭᱟ ᱢᱤᱫᱴᱮᱡ, ᱚᱱᱛᱮ ᱨᱮᱞᱮ ᱦᱟᱹᱨᱩᱵ ᱠᱮᱫᱮᱭᱟ, ᱱᱚᱱᱛᱮ ᱨᱮᱞᱮ ᱦᱟᱹᱨᱩᱵ ᱠᱮᱫᱮᱭᱟ᱾ ᱛᱚ ᱱᱤᱛᱚᱜ ᱤᱧ ᱜᱮᱫ ᱵᱟᱲᱟ ᱦᱚᱴᱚ ᱠᱟᱭ ᱞᱟᱹᱜᱤᱫ, ᱨᱚ ᱥᱟᱯᱷᱟ ᱵᱟᱲᱟ ᱠᱟᱛᱮ, ᱜᱮᱫ ᱵᱟᱲᱟ ᱠᱟᱛᱮ ᱤᱧᱤᱧ ᱪᱟᱞᱟᱜᱼᱟ ᱦᱟᱸᱜ᱾ ᱚᱱᱛᱮ ᱥᱩᱱᱩᱢ ᱯᱤᱴᱷᱟᱹ ᱤᱧ ᱜᱚᱜᱚᱭ ᱛᱮᱭᱟᱨ ᱫᱟ, ᱤᱭᱟᱹᱭ ᱫᱟᱭ ᱟᱨᱠᱤ, ᱢᱟᱠᱷᱟᱣ ᱴᱷᱤᱠ ᱫᱟᱭ, ᱟᱨᱮ ᱛᱮᱭᱟᱨᱟ ᱦᱟᱸᱜ ᱱᱤᱛᱚᱜ᱾ ᱦᱚᱞᱟ ᱜᱩᱲᱤᱧ ᱟᱹᱜᱩ ᱞᱮᱫᱟ 1 ᱠᱮᱡᱤ, ᱱᱚᱜᱼᱚᱭ ᱢᱤᱫ ᱫᱷᱟᱣ ᱨᱮ ᱞᱟᱜᱟᱣ ᱪᱟᱵᱟ ᱠᱮᱫᱟ 1 ᱠᱮᱡᱤ ᱜᱩᱲ᱾ ᱤᱧ ᱜᱚᱜᱚ ᱯᱤᱴᱷᱟᱹᱭ ᱛᱮᱭᱟᱨ ᱠᱮᱫᱟ, ᱠᱚᱭᱮᱠᱴᱤ ᱤᱧ ᱧᱮᱞ ᱦᱚᱪᱚᱭᱮᱫ ᱯᱮᱭᱟ᱾ ᱟᱭᱢᱟ ᱩᱛᱟᱹᱨ ᱜᱮ ᱛᱮᱭᱟᱨ ᱠᱮᱫᱟ, ᱢᱤᱫ ᱰᱮᱠᱪᱤ, ᱟᱫᱷᱟ ᱰᱮᱠᱪᱤ ᱜᱟᱱ ᱦᱩᱭᱩᱜ ᱠᱟᱱᱟ ᱦᱟᱸᱜ᱾ ᱡᱚᱢᱟᱯᱮ ᱥᱮ ᱪᱮᱫ? ᱡᱚᱢ ᱠᱷᱟᱡ ᱫᱚ ᱦᱤᱡᱩᱜ ᱯᱮ ᱟᱞᱮ ᱚᱲᱟᱜ᱾ ᱱᱚᱜᱼᱚᱭ ᱠᱚ ᱛᱮᱭᱟᱨ ᱫᱟ᱾ ᱚᱱᱛᱮ ᱨᱮ ᱡᱤᱞᱤᱧ ᱯᱚᱴᱚᱢ ᱠᱟᱫᱟ᱾ ᱟᱫᱷᱟ ᱞᱩᱦᱤᱭᱟᱹ ᱦᱩᱭ ᱠᱟᱱ ᱛᱟᱞᱮᱭᱟ ᱡᱤᱞ ᱦᱚᱸ᱾ ᱟᱨ ᱱᱩᱭ ᱵᱷᱟᱥᱛᱟ ᱡᱚᱡᱚᱢᱮ ᱫᱷᱩᱨᱟᱹᱣ ᱠᱟᱱᱟ ᱱᱚᱱᱛᱮ᱾ ᱥᱤᱵᱤᱞ ᱠᱟᱱᱟ ᱭᱟ? ᱥᱤᱵᱤᱞ ᱠᱟᱱᱟ? ᱥᱤᱵᱤᱞ ᱠᱟᱱᱟ᱾ ᱟᱨ ᱚᱱᱛᱮ ᱥᱟᱭᱠᱮᱞ ᱠᱚᱧ ᱨᱮᱰᱤ ᱜᱮᱭᱟ, ᱨᱮᱰᱤ ᱜᱮᱛᱤᱧᱟ᱾ ᱠᱷᱟᱹᱞᱤ ᱱᱤᱛᱚᱜ ᱫᱚ ᱫᱮᱡᱚᱜ ᱦᱩᱭᱩᱜᱼᱟ ᱟᱨ ᱪᱟᱞᱟᱜ ᱦᱩᱭᱩᱜᱼᱟ ᱜᱚᱝᱨᱟᱢᱯᱩᱨ᱾ ᱟᱨ ᱚᱱᱛᱮ ᱵᱟᱹᱵᱩᱭ ᱜᱤᱛᱤᱡ ᱠᱟᱱᱟ, ᱟᱡ ᱜᱚᱜᱚ ᱴᱮᱨᱟ ᱴᱮᱨᱟᱭ ᱵᱮᱸᱜᱮᱫ ᱟᱹᱧ ᱠᱟᱱᱟ᱾ ᱦᱚᱞᱚᱝ ᱞᱮ ᱛᱟᱥᱟᱣ ᱠᱟᱫᱟ ᱚᱱᱛᱮ᱾ ᱟᱨ ᱱᱤᱛᱚᱜ ᱛᱤᱧ ᱥᱟᱭᱠᱮᱞ ᱟᱨ ᱢᱮᱨᱚᱢᱤᱧ ᱯᱷᱮᱨᱟᱣ ᱟᱹᱠᱤᱱ ᱠᱟᱱᱟ ᱵᱚᱞᱮ ᱥᱩᱱᱩᱢ ᱯᱤᱴᱷᱟᱹ ᱡᱚᱢ ᱡᱚᱢ ᱛᱩᱞᱩᱡ᱾ ᱟᱨ ᱯᱮ ᱧᱮᱞ ᱠᱮᱫ ᱜᱮᱭᱟ ᱪᱮᱫ ᱞᱮᱠᱟ ᱰᱤᱡᱮ᱾ ᱱᱮᱛᱟᱨ ᱫᱚ ᱛᱩᱢᱫᱟᱜ ᱛᱮᱫᱚ ᱟᱹᱰᱤ ᱠᱚᱢ ᱜᱮᱠᱚ ᱥᱚᱨᱦᱟᱭᱚᱜ ᱠᱟᱱᱟ᱾ ᱥᱚᱨᱦᱟᱭ ᱞᱮᱱ ᱠᱷᱟᱡ ᱜᱮᱠᱚ ᱰᱤᱡᱮ ᱫᱚ ᱞᱟᱜᱟᱜ ᱜᱮᱭᱟ᱾ ᱜᱚᱝᱜᱟᱨᱟᱢᱯᱩᱨᱤᱧ ᱪᱟᱞᱟᱣᱱᱟ ᱟᱨᱤᱧ ᱦᱮᱡ ᱮᱱᱟ᱾ ᱚᱱᱛᱮ ᱫᱚ ᱵᱷᱤᱰᱤᱭᱳ ᱫᱚ ᱵᱟᱹᱧ ᱛᱮᱭᱟᱨ ᱞᱮᱫᱟ ᱟᱨ ᱤᱧ ᱱᱟᱱᱟᱧ ᱟᱹᱜᱩ ᱛᱚᱨᱟ ᱠᱮᱫᱮᱭᱟ᱾ ᱟᱨ ᱦᱮᱡ ᱥᱟᱶᱛᱮ ᱦᱚᱸᱜᱼᱚᱭ ᱜᱤᱫᱽᱨᱟᱹ ᱠᱚ ᱦᱚᱵᱚᱨ ᱟᱹᱫᱤᱧᱟ, ᱵᱟᱹᱵᱩ ᱠᱚ ᱦᱚᱵᱚᱨ ᱟᱹᱫᱤᱧᱟ, ᱨᱟᱨᱟᱜ ᱠᱟᱱᱟᱭ᱾ ᱟᱨ ᱦᱟᱱᱛᱮ ᱜᱩᱰ ᱜᱩᱰ ᱠᱚ ᱮᱱᱮᱡᱚᱜ ᱠᱟᱱᱟ᱾ ᱱᱤᱛᱚᱜ ᱦᱚᱸ ᱵᱟᱹᱧ ᱪᱟᱞᱟᱣ ᱫᱟᱲᱮᱭᱟᱜ ᱠᱟᱱᱟ, ᱚᱠᱟ ᱥᱮᱫ ᱠᱚ ᱮᱱᱮᱡᱚᱜ ᱠᱟᱱᱟ ᱚᱱᱛᱮ᱾ ᱟᱫᱚ ᱪᱤᱠᱟᱹᱛᱮ ᱱᱩᱜᱼᱩ ᱵᱟᱭ ᱛᱷᱤᱨᱚᱜ ᱠᱟᱱᱟ, ᱚᱱᱟ ᱞᱟᱹᱜᱤᱫ ᱛᱮ ᱵᱟᱹᱧ ᱪᱟᱞᱟᱣ ᱫᱟᱲᱮᱭᱟᱜ ᱠᱟᱱᱟ ᱚᱱᱛᱮ ᱦᱚᱸ᱾ ᱫᱮᱱ, ᱫᱮᱱ, ᱤᱧ ᱫᱚ ᱨᱟᱱ ᱮᱢᱟᱹᱧ ᱢᱮ, ᱵᱩᱰᱷᱤ ᱯᱚᱴᱟᱣ ᱨᱮᱱᱟᱜ ᱨᱟᱱ ᱮᱢᱟᱹᱧ ᱢᱮ, ᱫᱮᱱ᱾ ᱚ, ᱱᱚᱜᱼᱚᱭ ᱮᱢᱟᱜ ᱢᱮᱭᱟ, ᱵᱩᱰᱷᱤ ᱫᱚ ᱱᱚᱣᱟ ᱟᱨ ᱠᱩᱲᱤ ᱠᱚᱲᱟ ᱫᱚ ᱱᱚᱣᱟ᱾ ᱤᱧ ᱫᱚ ᱟᱢᱨᱮᱱ ᱵᱩᱰᱷᱤ ᱜᱤᱧ ᱯᱚᱴᱟᱣᱮᱭᱟ ᱠᱤᱱᱛᱩ᱾ ᱦᱳᱭ, ᱦᱳᱭ᱾ ᱟᱹᱰᱤ ᱥᱟᱺᱜᱤᱧ ᱛᱮ ᱚᱲᱟᱜ ᱮᱢ ᱮᱢᱟ᱾ ᱟᱹᱰᱤ ᱥᱟᱺᱜᱤᱧ ᱛᱮ ᱚᱲᱟᱜ ᱮᱢ ᱮᱢᱟ᱾ ᱢᱟᱞᱫᱟ ᱚᱱᱚᱱᱛᱚᱯᱩᱨ᱾ ᱢᱟᱞᱫᱟ ᱚᱲᱟᱜ᱾ ᱟᱭᱢᱟ ᱩᱛᱟᱹᱨ ᱪᱟᱣᱞᱮᱢ ᱩᱴᱷᱟᱹᱣ ᱠᱟᱜ ᱭᱟ᱾ ᱤᱧ ᱦᱚᱸ ᱫᱚᱞᱟᱹᱧ ᱢᱮ᱾ ᱡᱤᱞ ᱪᱟᱴ ᱥᱟᱛᱮ ᱦᱟᱺᱰᱤ ᱧᱩ ᱦᱩᱭᱩᱜ ᱠᱟᱱᱟ᱾ ᱚᱱᱛᱮ ᱡᱤᱞ ᱩᱛᱩ ᱛᱟᱞᱮ᱾ ᱡᱤᱞ ᱩᱛᱩ ᱫᱚ ᱧᱤᱫᱟᱹ ᱞᱮ ᱡᱚᱢ ᱠᱮᱫᱟ, ᱛᱚ ᱵᱟᱹᱧ ᱧᱮᱞ ᱦᱚᱪᱚ ᱫᱟᱲᱮᱭᱟᱫ ᱯᱮᱭᱟ᱾ ᱢᱩᱰ ᱦᱚᱸ ᱵᱟᱝ ᱛᱟᱦᱮᱸ ᱞᱮᱱᱟ, ᱵᱟᱹᱵᱩᱭ ᱨᱟᱜ ᱮᱫ ᱛᱟᱦᱮᱱᱟ, ᱚᱱᱟ ᱞᱟᱹᱜᱤᱫ ᱛᱮ ᱵᱟᱹᱧ ᱫᱮᱠᱷᱟᱣ ᱫᱟᱲᱮᱭᱟᱫ ᱯᱮᱭᱟ᱾ ᱮᱱᱮᱡ ᱱᱟᱠᱚ, ᱚᱱᱟ ᱦᱚᱸ ᱵᱟᱹᱧ ᱧᱮᱞ ᱦᱚᱪᱚ ᱫᱟᱲᱮᱭᱟᱫ ᱯᱮᱭᱟ᱾ ᱛᱚ ᱛᱤᱦᱤᱧ ᱡᱩᱫᱤ ᱠᱚ ᱮᱱᱮᱡᱚᱜ ᱠᱷᱟᱡ ᱛᱷᱚᱲᱟᱧ ᱧᱮᱞ ᱦᱚᱪᱚ ᱯᱮᱭᱟ ᱦᱟᱸᱜ᱾ ᱟᱯᱮ ᱚᱲᱟᱜ ᱫᱚ ᱫᱩᱣᱟᱨ ᱵᱟᱡᱟᱨ, ᱟᱞᱮ ᱫᱚ ᱜᱚᱝᱜᱟ ᱡᱩᱨᱤ ᱚᱲᱟᱜ ᱠᱟᱱ ᱛᱟᱞᱮᱭᱟ᱾ ᱦᱮᱸ, ᱛᱟᱦᱞᱮ ᱢᱟ, ᱥᱮᱨᱮᱧ ᱢᱮ᱾ ᱨᱟᱪᱟ ᱠᱚᱱ ᱠᱩᱞᱦᱤ ᱛᱮᱫᱚ ᱱᱩᱰᱩᱝ ᱱᱩᱪᱩ ᱟᱞᱮ ᱢᱮᱥᱮ ᱢᱟᱹᱨᱤ᱾ ᱨᱟᱪᱟ ᱠᱚᱱ ᱠᱩᱞᱦᱤ ᱛᱮᱫᱚ ᱱᱩᱰᱩᱝ ᱱᱩᱪᱩ ᱟᱞᱮ ᱢᱮᱥᱮ ᱢᱟᱹᱨᱤ᱾ ᱢᱚᱬᱮ ᱥᱤᱧ ᱢᱚᱬᱮ ᱧᱤᱫᱟᱹ ᱟᱢ᱾ ᱢᱚᱡᱽ ᱛᱮᱦᱚᱸ ᱵᱟᱠᱚ ᱮᱱᱮᱡᱚᱜ ᱠᱟᱱᱟ, ᱵᱟᱝ ᱜᱮ? ᱠᱩᱲᱤ ᱠᱚᱦᱚᱸ ᱵᱟᱹᱱᱩᱜ ᱠᱚᱣᱟ, ᱠᱚᱲᱟ ᱠᱚᱦᱚᱸ ᱵᱟᱹᱱᱩᱜ ᱠᱚᱣᱟ, ᱦᱟᱲᱟᱢ ᱠᱚᱦᱚᱸ ᱯᱟᱹᱣᱨᱟᱹ ᱧᱩ ᱠᱚᱠᱚ ᱵᱟᱹᱜᱤ ᱪᱟᱵᱟ ᱠᱟᱫᱟ, ᱱᱟᱥᱮ ᱱᱟᱥᱮ ᱠᱚ ᱵᱩᱞᱩᱜ ᱠᱟᱱᱟ᱾ ᱢᱚᱡᱽ ᱛᱮ ᱵᱟᱠᱚ ᱵᱩᱞ ᱞᱮᱱ ᱠᱷᱟᱡ ᱫᱚ ᱮᱱᱮᱡ ᱦᱚᱸ ᱥᱮᱨᱮᱧ ᱦᱚᱸ ᱵᱟᱝ ᱟᱸᱡᱚᱢᱚᱜᱼᱟ᱾ ᱚᱱᱟ ᱞᱟᱹᱜᱤᱫ ᱛᱮ ᱤᱧ ᱢᱟ ᱯᱟᱹᱣᱨᱟᱹ ᱦᱟᱺᱰᱤ ᱠᱚᱢᱟ ᱵᱟᱹᱧ ᱧᱩ ᱵᱟᱲᱟᱭᱟ, ᱚᱱᱟᱛᱮ ᱤᱧᱟᱹᱜ ᱨᱟᱹᱥᱠᱟᱹ ᱠᱚᱫᱚ ᱵᱟᱹᱱᱩᱜᱼᱟ, ᱵᱟᱹᱧ ᱮᱱᱮᱡ ᱵᱟᱲᱟᱜᱼᱟ ᱤᱧ ᱫᱚ᱾ ᱟᱫᱚ ᱡᱟ ᱜᱮᱠᱚ ᱮᱱᱮᱡᱚᱜ ᱠᱟᱱᱟ ᱛᱩᱢᱫᱟᱜ ᱠᱚᱨᱮ, ᱛᱩᱢᱫᱟᱜ ᱴᱟᱢᱟᱠ ᱨᱮᱢᱟ ᱵᱟᱹᱧ ᱩᱫᱩᱜ ᱠᱟᱜ ᱯᱮ᱾ ᱱᱤᱛᱚᱜ ᱤᱧ ᱪᱟᱞᱟᱜᱼᱟ ᱵᱚᱞᱮ ᱚᱱᱛᱮ ᱜᱮ, ᱛᱷᱚᱲᱟ ᱠᱚᱲᱟ ᱠᱚᱠᱚ ᱨᱩ ᱵᱟᱲᱟᱭᱮᱫᱟᱧ ᱟᱸᱡᱚᱢᱮᱫ ᱠᱚᱣᱟ, ᱩᱱᱠᱩ ᱜᱮ ᱵᱚᱞᱮᱧ ᱧᱮᱞ ᱦᱚᱪᱚ ᱯᱮᱭᱟ ᱵᱚᱞᱮ᱾ ᱨᱩᱭ ᱢᱮ᱾ ᱱᱚᱜᱼᱚᱭ ᱱᱚᱛᱮ ᱨᱮ ᱛᱟᱞᱮ ᱢᱟᱹᱡᱷᱤ ᱛᱷᱟᱱ᱾ ᱦᱚᱞᱟ ᱢᱟ ᱤᱧ ᱪᱟᱞᱟᱣᱮᱱ ᱜᱚᱝᱜᱟᱨᱟᱢᱯᱩᱨ ᱥᱮᱫ, ᱚᱱᱟᱛᱮ ᱵᱟᱹᱧ ᱧᱮᱞ ᱦᱚᱪᱚ ᱫᱟᱲᱮᱭᱟᱜ ᱯᱮᱭᱟ᱾ ᱛᱚ ᱪᱟᱞᱟᱜ ᱡᱚᱠᱷᱚᱱ ᱛᱷᱚᱲᱟ ᱜᱟᱱ ᱵᱷᱤᱰᱤᱭᱳ ᱠᱮᱢᱮᱨᱟ ᱞᱮᱫᱟ, ᱟᱨ ᱱᱚᱜᱼᱚᱭ ᱱᱤᱛᱚᱜ ᱫᱚ ᱢᱚᱡᱽ ᱛᱮ ᱧᱮᱞ ᱦᱚᱪᱚᱭᱮᱫ ᱯᱮᱭᱟ᱾ ᱛᱮᱦᱮᱧ ᱠᱟᱱ ᱜᱮ ᱛᱟᱞᱮᱭᱟ ᱢᱟᱹᱡᱷᱤ ᱛᱷᱟᱱ ᱟᱞᱮᱭᱟᱜ ᱫᱚ᱾ ᱵᱤᱥᱴᱤ, ᱦᱤᱡᱩᱜ, ᱦᱤᱡᱩᱜ, ᱦᱤᱡᱩᱜ᱾ ᱛᱚ ᱛᱤᱦᱤᱧ ᱫᱚ ᱵᱤᱥᱴᱤ ᱛᱟᱠᱚ ᱥᱮᱫ ᱨᱮ ᱫᱟᱠᱟ ᱡᱚᱢ ᱦᱩᱭᱩᱜ ᱠᱟᱱᱟ᱾ ᱛᱚ ᱫᱟᱠᱟ ᱠᱚ ᱡᱚᱢ ᱵᱟᱲᱟ ᱦᱩᱭ ᱞᱮᱱ ᱜᱮ, ᱛᱟᱨᱯᱚᱨᱮ ᱦᱟᱸᱜ ᱫᱚᱝ ᱥᱚᱜᱚᱭ ᱪᱟᱞᱟᱜ ᱦᱩᱭᱩᱜᱼᱟ᱾ ᱫᱚᱝ ᱥᱚᱜᱚᱭ ᱵᱚᱞᱛᱮ ᱫᱚᱝ ᱥᱚᱜᱚᱭ ᱥᱮᱫ ᱜᱮ ᱪᱟᱞᱟᱜ ᱦᱩᱭᱩᱜᱼᱟ᱾ ᱦᱮᱸ, ᱦᱮᱸ, ᱧᱩᱛ ᱜᱮ ᱧᱮᱞᱚᱜ ᱠᱟᱱᱟ ᱟᱨᱠᱤ᱾ ᱫᱟᱠᱟ ᱠᱚ ᱡᱚᱢ ᱵᱟᱲᱟ ᱠᱟᱛᱮ ᱥᱤᱫᱷᱟᱹᱧ ᱦᱮᱡ ᱮᱱᱟ ᱠᱩᱲᱤ ᱠᱚᱲᱟ ᱚᱠᱟ ᱥᱮᱫ ᱜᱟᱫᱮᱞ ᱜᱟᱫᱮᱞ ᱠᱚ ᱮᱱᱮᱡᱚᱜ ᱠᱟᱱᱟ, ᱱᱚᱱᱛᱮᱧ ᱦᱮᱡ ᱠᱟᱱᱟ᱾ ᱦᱮᱸ? ᱛᱚ ᱜᱟᱛᱮ ᱠᱚ, ᱮᱱᱮᱡ ᱥᱮᱨᱮᱧ ᱢᱟ ᱢᱚᱡᱽ ᱛᱮ ᱵᱟᱹᱧ ᱧᱮᱞ ᱦᱚᱪᱚ ᱫᱟᱲᱮᱭᱟᱜ ᱯᱮ᱾ ᱟᱞᱮ ᱱᱚᱜᱼᱚᱭ ᱠᱩᱞᱦᱤ ᱛᱮᱠᱚ ᱮᱱᱮᱡ ᱮᱱᱟ, ᱢᱚᱡᱽ ᱦᱚᱸ ᱵᱟᱠᱚ ᱮᱱᱮᱡ ᱞᱮᱱᱟ᱾ ᱧᱮᱞ ᱠᱮᱫᱟ ᱯᱮ, ᱧᱮᱞ ᱦᱚᱪᱚ ᱠᱮᱫ ᱯᱮᱭᱟ ᱛᱷᱚᱲᱟ ᱜᱟᱡ᱾ ᱟᱨ ᱤᱧᱟᱹᱜ ᱪᱮᱱᱮᱞ ᱯᱮ ᱱᱟᱣᱟ ᱠᱷᱟᱡ ᱥᱟᱵᱥᱠᱨᱟᱭᱤᱵ ᱠᱟᱹᱛᱤᱧ ᱯᱮ, ᱥᱟᱶᱛᱮ ᱵᱮᱞ ᱟᱭᱠᱚᱱ ᱫᱟᱵᱟᱣ ᱛᱤᱧ ᱯᱮ᱾ ᱚᱱᱛᱮ ᱵᱟᱹᱵᱩ ᱢᱟᱱᱮ ᱱᱤᱛᱚᱜ ᱵᱟᱡᱟᱜ ᱠᱟᱱᱟ 9:30ᱴᱟ᱾ ᱛᱚ ᱡᱟᱹᱯᱤᱫ ᱵᱟᱲᱟ ᱠᱟᱫᱟᱭ ᱵᱟᱹᱵᱩ ᱫᱚ᱾ ᱛᱚ ᱤᱧ ᱫᱚ ᱵᱷᱤᱰᱤᱭᱳᱧ ᱮᱰᱤᱴᱤᱝ ᱮᱫ ᱛᱟᱦᱮᱱᱚᱜᱼᱟ᱾ ᱛᱚ ᱵᱷᱤᱰᱤᱭᱳ ᱮᱰᱤᱴᱤᱝ ᱵᱟᱲᱟ ᱠᱟᱛᱮ ᱦᱟᱸᱜ ᱤᱧ ᱫᱚ ᱦᱟᱸᱜ ᱤᱧ ᱡᱟᱹᱯᱤᱫᱟ᱾ ᱵᱟᱹᱵᱩ ᱛᱷᱚᱲᱟ ᱚᱥᱩᱵᱤᱫᱷᱟᱭ ᱟᱹᱭᱠᱟᱹᱣ ᱮᱫᱟ, ᱚᱱᱟ ᱞᱟᱹᱜᱤᱫ ᱛᱮ ᱤᱧ ᱫᱚ ᱚᱱᱟ ᱮᱱᱮᱡ ᱴᱟᱺᱰᱤ ᱠᱷᱚᱡ ᱫᱚ ᱤᱧ ᱫᱚᱧ ᱦᱮᱡ ᱮᱱᱟ᱾ ᱟᱨ ᱦᱟᱱᱮ ᱧᱮᱞ ᱢᱮ ᱟᱨᱦᱚᱸ ᱨᱟᱜ ᱮ ᱫᱷᱩᱨᱟᱹᱣ ᱮᱱᱟ᱾ ᱚᱱᱠᱟ ᱜᱮ ᱧᱤᱫᱟᱹ ᱟᱹᱰᱤ ᱚᱥᱩᱵᱤᱫᱷᱟ ᱦᱩᱭᱩᱜ ᱠᱟᱱᱟ ᱟᱨᱠᱤ᱾ ᱵᱟᱹᱵᱩᱭ ᱨᱟᱜ ᱮᱫᱟ ᱜᱷᱟᱱᱮ ᱜᱷᱟᱹᱲᱤᱡ, ᱤᱱᱟᱹᱜᱮ᱾ ᱧᱤᱫᱟᱹ ᱵᱮᱸᱜᱮᱫ ᱠᱟᱜ ᱦᱩᱭᱩᱜ ᱠᱟᱱᱟ, ᱚᱱᱟ ᱞᱟᱹᱜᱤᱫ ᱛᱮ ᱴᱟᱭᱤᱢ ᱠᱚᱦᱚᱸ ᱵᱟᱹᱧ ᱧᱟᱢ ᱮᱫᱟ ᱢᱚᱡᱽ ᱛᱮ ᱵᱷᱤᱰᱤᱭᱳ ᱛᱮᱭᱟᱨ ᱨᱮᱱᱟᱜ᱾ ᱟᱨ ᱵᱷᱤᱰᱤᱭᱳ ᱦᱚᱸᱧ ᱧᱮᱞᱮᱫᱟ, ᱵᱟᱯᱮ ᱧᱮᱞᱮᱫ ᱛᱤᱧᱟᱹ, ᱛᱚ ᱧᱮᱞ ᱛᱤᱧ ᱯᱮ ᱫᱟᱭᱟ ᱠᱟᱛᱮ᱾ ᱨᱮᱸᱜᱮᱡ ᱚᱲᱟᱜ ᱨᱮᱱ ᱴᱩᱣᱟᱹᱨ ᱜᱤᱫᱽᱨᱟᱹ ᱠᱟᱹᱱᱟᱹᱧ, ᱛᱚ ᱛᱷᱚᱲᱟ ᱜᱟᱱ ᱤᱧ ᱦᱚᱸ ᱥᱟᱯᱳᱨᱴ ᱧᱚᱜ ᱟᱹᱧ ᱯᱮ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟ ᱜᱮ᱾ ᱠᱩᱥᱤᱭᱟᱜ ᱠᱷᱟᱡ ᱞᱟᱭᱤᱠ ᱯᱮ, ᱟᱨ ᱵᱟᱯᱮ ᱠᱩᱥᱤᱭᱟᱜ ᱠᱷᱟᱡ ᱫᱚ ᱟᱯᱮᱭᱟᱜ ᱵᱮᱯᱟᱨ᱾ ᱞᱟᱭᱤᱠ ᱨᱮᱦᱚᱸ ᱢᱚᱡᱽ ᱜᱮᱭᱟ, ᱵᱟᱝ ᱞᱟᱭᱤᱠ ᱨᱮᱦᱚᱸ ᱢᱚᱡᱽ ᱜᱮᱭᱟ᱾ ᱛᱚ ᱟᱨ ᱪᱮᱫ ᱤᱧ ᱢᱮᱱᱟ, ᱛᱮᱦᱮᱧ ᱫᱚ ᱱᱤᱝᱠᱟ ᱜᱮ ᱵᱷᱤᱰᱤᱭᱳ ᱫᱚ᱾ ᱟᱨ ᱜᱟᱯᱟ ᱫᱚ ᱦᱩᱭᱩᱜ ᱠᱟᱱᱟ ᱥᱟᱠᱨᱟᱛ, ᱜᱟᱯᱟ ᱫᱚ ᱥᱮᱸᱫᱽᱨᱟ ᱞᱮ ᱪᱟᱞᱟᱜᱼᱟ ᱵᱤᱨ ᱥᱮᱫ ᱦᱟᱸᱜ, ᱚᱱᱟ ᱨᱮᱱᱟᱜ ᱵᱷᱤᱰᱤᱭᱳ ᱦᱚᱸᱧ ᱛᱮᱭᱟᱨᱟ ᱟᱨᱤᱧ ᱧᱮᱞ ᱦᱚᱪᱚ ᱵᱚᱱᱟ᱾ ᱛᱚ ᱵᱟᱭ ᱵᱟᱭ, ᱥᱟᱱᱟᱢ ᱠᱚ ᱢᱚᱡᱽ ᱛᱮ ᱛᱟᱦᱮᱱ ᱛᱟᱵᱚᱱ ᱯᱮ᱾